ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱛᱚᱜ ᱫᱚᱞᱤᱧ ᱥᱮᱴᱮᱨ ᱟᱠᱟᱱᱟ ᱜᱟᱰᱟ ᱜᱷᱟᱴ ᱛᱮ᱾ ᱦᱳᱭ᱾ ᱛᱚ ᱜᱟᱰᱟ ᱜᱷᱟᱴ ᱨᱮ ᱱᱚᱜᱼᱚᱭ ᱡᱟᱞᱟᱢ ᱞᱤᱧ ᱜᱚᱜ ᱛᱟᱨᱟ ᱠᱟᱜᱼᱟ᱾ ᱛᱚ ᱡᱟᱞᱟᱢ ᱜᱚᱜ ᱨᱮᱱᱟᱜ ᱢᱚᱛᱞᱚᱵ ᱫᱚ ᱦᱩᱭᱩᱜ ᱠᱟᱱᱟ, ᱛᱮᱦᱮᱧ ᱫᱚ ᱟᱹᱰᱤ ᱫᱤᱱ ᱛᱟᱭᱚᱢ ᱦᱟᱹᱠᱩ ᱡᱚᱢ ᱥᱟᱱᱟᱭᱮᱫ ᱞᱤᱧᱟ᱾ ᱦᱳᱭ, ᱜᱟᱰᱟ ᱦᱟᱹᱠᱩ᱾ ᱜᱟᱰᱟ ᱦᱟᱹᱠᱩ, ᱠᱤᱨᱤᱧ ᱦᱟᱹᱠᱩ ᱫᱚ ᱵᱟᱝ᱾ ᱠᱤᱨᱤᱧ ᱦᱟᱹᱠᱩ ᱫᱚ ᱡᱚᱢ ᱵᱟᱲᱟ ᱦᱩᱭᱩᱜ ᱠᱟᱱ ᱜᱮᱭᱟ᱾ ᱜᱟᱰᱟ ᱦᱟᱹᱠᱩ ᱟᱹᱰᱤ ᱫᱤᱱ ᱠᱷᱚᱱ ᱵᱟᱝ ᱡᱚᱢ ᱵᱟᱲᱟ ᱦᱩᱭ ᱟᱠᱟᱱᱟ᱾ ᱦᱳᱭ᱾ ᱛᱚ ᱱᱚᱣᱟ ᱜᱟᱰᱟ ᱦᱚᱸ ᱵᱟᱠᱚ ᱯᱷᱩᱲᱮᱜᱼᱟ, ᱵᱟᱠᱚ ᱟᱸᱡᱮᱫ ᱦᱚᱪᱚᱣᱟᱜ ᱠᱟᱱᱟ᱾ ᱛᱟᱞᱟᱨᱮ ᱢᱤᱫ ᱫᱤᱱ ᱜᱟᱱ ᱠᱚ ᱯᱷᱩᱲ ᱞᱮᱜᱼᱟ, ᱵᱟᱹᱞᱤᱧ ᱴᱷᱤᱠᱟᱹᱭᱮᱱᱟ᱾ ᱦᱚᱲ ᱠᱚ ᱢᱟᱠᱚ ᱥᱟᱵ ᱵᱟᱲᱟ ᱠᱮᱫ ᱠᱚᱣᱟ, ᱟᱨ ᱟᱹᱞᱤᱧ ᱢᱟ ᱛᱟᱭᱚᱢ ᱛᱮᱞᱤᱧ ᱴᱷᱤᱠᱟᱹᱭᱮᱜᱼᱟ᱾ ᱩᱱ ᱡᱚᱠᱷᱚᱱ ᱥᱩᱴᱤᱝ ᱨᱮ ᱵᱮᱥᱛᱚ ᱞᱤᱧ ᱛᱟᱦᱮᱸ ᱠᱟᱱᱟ᱾ ᱯᱷᱟᱹᱠᱩᱲ ᱮᱱᱟᱞᱤᱧ᱾ ᱯᱷᱟᱹᱠᱩᱲ ᱮᱱᱟᱞᱤᱧ, ᱥᱩᱴᱤᱝ ᱨᱮ ᱵᱮᱥᱛᱚ ᱞᱤᱧ ᱛᱟᱦᱮᱸ ᱠᱟᱱᱟ᱾ ᱛᱟᱭᱚᱢ ᱛᱮᱞᱤᱧ, ᱟᱫᱚᱞᱤᱧ ᱮᱱ ᱦᱤᱞᱳᱜ ᱜᱮᱞᱤᱧ ᱯᱩᱨᱟᱹ ᱞᱤᱧ ᱨᱚᱯᱚᱲ ᱜᱚᱴᱟᱭᱮᱱ ᱛᱮᱞᱤᱧ ᱥᱚᱯᱚᱛ ᱠᱮᱜᱼᱟ ᱡᱮ ᱥᱟᱵ ᱠᱚᱜᱮᱭᱟᱞᱟᱝ ᱢᱤᱫ ᱫᱤᱱ ᱦᱤᱞᱳᱜ᱾ ᱦᱳᱭ᱾ ᱡᱟᱦᱟᱸ ᱛᱤᱥ ᱜᱮ᱾ ᱛᱚ ᱛᱮᱦᱮᱧ ᱚᱠᱛᱚ ᱧᱟᱢ ᱟᱠᱟᱱᱟ, ᱟᱨ ᱛᱮᱦᱮᱧ ᱦᱚᱸ ᱤᱱᱠᱟᱹ ᱱᱤᱝᱠᱟᱹ ᱦᱚᱸ ᱛᱮᱦᱮᱧ ᱫᱚ ᱦᱟᱸᱜ ᱥᱚᱱᱰᱮ ᱠᱟᱱᱟ᱾ ᱦᱳᱭ᱾ ᱚᱱᱟᱛᱮ ᱠᱟᱹᱴᱤᱡ ᱚᱠᱛᱚ ᱞᱤᱧ ᱧᱟᱢ ᱠᱟᱜᱼᱟ᱾ ᱦᱳᱭ᱾ ᱚᱠᱛᱚ ᱧᱟᱢ ᱟᱠᱟᱱ ᱛᱮ, ᱛᱚ ᱥᱚᱱᱰᱮ ᱦᱤᱥᱟᱹᱵ ᱛᱮ ᱱᱚᱣᱟ ᱦᱟᱸᱜ ᱦᱟᱹᱠᱩ ᱞᱤᱧ ᱥᱟᱵ ᱠᱚᱣᱟ᱾ ᱦᱳᱭ᱾ ᱱᱚᱣᱟ ᱠᱚ ᱧᱮᱞ ᱠᱚ ᱛᱟᱵᱚᱱ ᱯᱮ, ᱟᱨ ᱱᱚᱣᱟ ᱵᱷᱤᱰᱤᱭᱳ ᱨᱮᱜᱮ ᱥᱚᱱᱰᱮ ᱛᱮᱞᱟ ᱦᱚᱸᱯᱮ ᱧᱟᱢ ᱫᱟᱲᱮᱭᱟᱜᱼᱟ᱾ ᱢᱩᱪᱟᱹᱫ ᱢᱩᱪᱟᱹᱫ ᱦᱟᱸᱜ ᱪᱮᱫ ᱠᱚ ᱟᱯᱮ ᱠᱚᱣᱟᱜ ᱠᱚᱢᱮᱱᱴ ᱠᱚ ᱥᱮᱴᱮᱨ ᱟᱠᱟᱱᱟ ᱦᱟᱱᱟ ᱥᱚᱱᱰᱮ, ᱛᱚ ᱚᱱᱟ ᱠᱚ ᱦᱟᱸᱜ ᱞᱤᱧ ᱯᱟᱲᱦᱟᱣ ᱥᱟᱸᱜᱮᱭᱟ᱾ ᱛᱚ ᱴᱷᱤᱠ ᱜᱮᱭᱟ, ᱛᱚᱵᱮ ᱫᱮᱞᱟ᱾ ᱦᱳᱭ, ᱜᱟᱰᱟ ᱥᱮᱫ ᱞᱟᱝ ᱟᱬᱜᱚ ᱞᱮᱱ ᱜᱮ᱾ ᱛᱚ ᱚᱠᱟ ᱞᱮᱠᱟ ᱞᱤᱧ ᱥᱟᱵᱮᱫ ᱠᱚᱣᱟ ᱚᱱᱟ ᱠᱚᱞᱤᱧ ᱧᱮᱞ ᱦᱚᱪᱚ ᱯᱮᱭᱟ, ᱟᱨ ᱛᱤᱱᱟᱹᱜ ᱞᱤᱧ ᱥᱟᱵᱮᱫ ᱠᱚᱣᱟ ᱦᱟᱸᱜ, ᱵᱟᱹᱱᱩᱜ ᱠᱚᱣᱟ ᱦᱟᱹᱠᱩ ᱫᱚ, ᱠᱷᱟᱹᱞᱤ ᱧᱮᱞ ᱡᱚᱝ ᱨᱟᱹᱥᱠᱟᱹ ᱜᱮ᱾ ᱦᱳᱭ᱾ ᱴᱷᱤᱠ ᱜᱮᱭᱟ ᱛᱚᱵᱮ᱾ ᱯᱩᱭᱞᱩ ᱟᱹᱰᱤ ᱫᱤᱱ ᱛᱟᱭᱚᱢ ᱱᱚᱣᱟ ᱫᱚ ᱦᱟᱸᱜ ᱜᱟᱰᱟ ᱨᱮ ᱟᱬᱜᱚ ᱦᱩᱭ ᱟᱠᱟᱱᱟ, ᱢᱟᱱᱮ ᱫᱚᱞ ᱛᱮ ᱯᱮᱨᱮᱡ ᱪᱟᱵᱟ ᱟᱠᱟᱱᱟ, ᱦᱟᱹᱠᱩ ᱢᱮᱱᱟᱜ ᱠᱚᱣᱟ ᱥᱮ ᱵᱟᱝ ᱜᱮᱨᱮᱱᱴᱤ ᱵᱟᱹᱱᱩᱜᱼᱟ᱾ ᱮᱱᱛᱮ ᱨᱮᱦᱚᱸ ᱢᱤᱫᱴᱟᱝ ᱟᱸᱥ ᱢᱮᱱᱟᱜ ᱠᱟᱜᱼᱟ, ᱠᱩᱠᱢᱩ ᱢᱮᱱᱟᱜ ᱠᱟᱜᱼᱟ, ᱦᱟᱹᱠᱩ ᱯᱟᱞᱮ ᱠᱚ ᱯᱟᱲᱟᱜ ᱜᱮᱭᱟ᱾ ᱴᱷᱤᱠ ᱜᱮᱭᱟ ᱛᱚᱵᱮ, ᱮᱠᱷᱮᱱ ᱫᱚ᱾ ᱢᱮᱱ ᱞᱟᱝ ᱯᱟᱲᱟᱣ ᱠᱮᱫ ᱠᱚᱣᱟ ᱵᱟ᱾ ᱡᱟᱭᱦᱳᱠ, ᱱᱩᱠᱩ ᱫᱚ ᱤᱫᱤ ᱠᱟᱛᱮ ᱯᱩᱨᱟᱹ ᱞᱟᱝ ᱟᱭᱴᱮᱢ ᱞᱟᱝ ᱵᱮᱱᱟᱣ ᱠᱚᱣᱟ᱾ ᱟᱭᱴᱮᱢ? ᱛᱚ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱛ ᱮᱱᱟ ᱜᱟᱰᱟ ᱠᱷᱚᱡ ᱞᱤᱧ ᱨᱩᱣᱟᱹᱲ ᱠᱟᱱᱟ᱾ ᱚᱠᱟ ᱞᱮᱠᱟ ᱞᱤᱧ ᱞᱚᱥᱚᱫ ᱪᱟᱵᱟ ᱟᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱨᱟᱵᱟᱝ ᱦᱚᱸ ᱵᱩᱡᱷᱟᱹᱜ ᱠᱟᱱᱟ, ᱫᱟᱜ ᱨᱮ ᱥᱮ ᱞᱤᱧ ᱫᱟᱜ ᱨᱮ ᱯᱩᱨᱟᱹ ᱱᱩᱱᱟᱹᱜ ᱛᱮ ᱫᱟᱜ ᱨᱮ, ᱢᱟᱱᱮ ᱩᱱᱩᱢ ᱟᱛᱮᱫ ᱞᱤᱧ ᱥᱟᱵ ᱠᱟᱜ ᱠᱚᱣᱟ᱾ ᱢᱟᱱᱮ ᱩᱱᱟᱹᱜ ᱫᱟᱜ ᱰᱷᱮᱨ ᱜᱮᱭᱟ ᱥᱮ, ᱟᱨ ᱫᱟᱜ ᱯᱷᱩᱲ ᱦᱤᱞᱳᱜ ᱢᱟ ᱵᱟᱹᱞᱤᱧ ᱛᱟᱦᱮᱸ ᱠᱟᱱᱟ᱾ ᱚᱱᱟᱛᱮ ᱫᱟᱜ ᱰᱷᱮᱨ ᱜᱮ ᱨᱮᱦᱚᱸ ᱞᱤᱧ ᱥᱟᱵ ᱠᱟᱜ ᱠᱚᱣᱟ᱾ ᱡᱟᱹᱦᱩ ᱱᱚᱜᱼᱚ ᱱᱚᱣᱟ ᱡᱩᱨᱤ ᱨᱮ ᱢᱤᱫ ᱩᱛᱩ ᱠᱚ ᱦᱩᱭ ᱟᱠᱟᱱᱟ᱾ ᱱᱩᱠᱩ ᱞᱤᱧ ᱧᱮᱞ ᱦᱚᱪᱚ ᱯᱮ ᱛᱟᱵᱚᱱᱟ ᱥᱟᱞᱟ ᱡᱚᱠᱷᱟᱜ ᱛᱤᱱᱟᱹᱜ ᱞᱤᱧ ᱥᱟᱵ ᱠᱟᱜ ᱠᱚᱣᱟ᱾ ᱛᱚ ᱢᱚᱴᱟᱢᱩᱴᱤ ᱴᱷᱤᱠ ᱜᱮᱭᱟ, ᱱᱤᱛ ᱞᱤᱧ ᱩᱵ ᱠᱚᱣᱟ, ᱛᱟᱨᱯᱚᱨᱮ ᱥᱟᱞᱟ ᱵᱟᱲᱟ ᱦᱩᱭᱩᱜᱼᱟ, ᱧᱮᱞ ᱠᱚᱣᱟ ᱵᱚᱱ ᱛᱤᱱᱟᱹᱜ ᱰᱷᱮᱨ, ᱛᱟᱨᱯᱚᱨᱮ ᱯᱷᱟᱨᱪᱟ ᱯᱷᱟᱹᱨᱪᱤ ᱠᱟᱛᱮᱫ ᱦᱟᱸᱜ ᱥᱚᱸᱰᱮ ᱛᱮᱞᱟ ᱥᱮᱫ ᱵᱚᱱ ᱥᱮᱱᱚᱜᱼᱟ᱾ ᱦᱳᱭ, ᱦᱳᱭ᱾ ᱴᱷᱤᱠ ᱜᱮᱭᱟ, ᱫᱮᱞᱟ᱾ ᱜᱟᱛᱮ ᱠᱚ, ᱯᱷᱟᱭᱱᱟᱞᱤ, ᱯᱷᱟᱭᱱᱟᱞᱤ, ᱯᱷᱟᱭᱱᱟᱞᱤ ᱱᱤᱛᱚᱜ ᱫᱚ ᱫᱟᱠᱟ ᱩᱛᱩ ᱥᱮᱴᱮᱨ ᱟᱠᱟᱱᱟ᱾ ᱟᱨ ᱡᱟᱦᱟᱸ ᱦᱟᱹᱠᱩ ᱟᱹᱞᱤᱧ ᱥᱟᱵ ᱠᱟᱛᱮ ᱞᱤᱧ ᱟᱹᱜᱩ ᱞᱮᱫ ᱠᱚᱫᱚ, ᱯᱩᱨᱟᱹ ᱱᱤᱛᱚᱜ ᱵᱤᱴᱤ ᱟᱭᱳ ᱱᱩᱠᱩ ᱯᱩᱨᱟᱹᱭ ᱨᱮᱰᱤ ᱠᱟᱜ ᱠᱚᱣᱟᱭ, ᱴᱟᱹᱴᱭᱟᱹ ᱨᱮ ᱟᱹᱜᱩ ᱠᱟᱣᱫᱤᱧᱟᱭ᱾ ᱠᱟᱹᱴᱤᱡ ᱛᱟᱞᱟᱝ ᱟᱹᱞᱩᱭ ᱢᱮᱥᱟ ᱠᱟᱜ ᱠᱚᱣᱟᱭ ᱟᱨ ᱠᱟᱹᱴᱤᱡ ᱵᱤᱞᱟᱹᱛᱤ ᱠᱟᱹᱴᱤᱡ ᱮ ᱢᱮᱥᱟ ᱠᱟᱜᱼᱟᱭ᱾ ᱟᱹᱰᱤ ᱥᱤᱵᱤᱞ ᱜᱮ ᱧᱮᱞᱚᱜ ᱠᱟᱱᱟ᱾ ᱧᱮᱞ ᱦᱚᱪᱚ ᱯᱮ ᱛᱟᱵᱚᱱᱟ, ᱱᱩᱭ ᱫᱚ ᱤᱪᱟᱹᱜ ᱠᱟᱱᱟᱭ᱾ ᱳᱦ ᱦᱳ ᱨᱮ, ᱪᱮᱫ ᱴᱮᱥᱴ! ᱢᱟᱱᱮ ᱱᱤᱛᱚᱜ ᱫᱟᱠᱟᱧ ᱡᱚᱢᱟ, ᱯᱩᱨᱟᱹ ᱠᱷᱟᱫ ᱵᱟᱫᱤᱧ ᱞᱟᱯᱮᱫᱟ ᱦᱟᱸᱜ᱾ ᱟᱹᱰᱤ ᱠᱚᱲᱟ ᱴᱮᱥᱴ ᱵᱩᱡᱷᱟᱹᱜ ᱠᱟᱱᱟ, ᱠᱟᱹᱴᱤᱡ ᱤᱧ ᱪᱟᱠᱷᱟ ᱜᱚᱫ ᱠᱮᱫᱮᱭᱟ᱾ ᱱᱩᱭ ᱢᱤᱫᱴᱮᱱ ᱞᱮᱸᱡᱽᱨᱟ ᱦᱟᱹᱠᱩ᱾ ᱥᱩᱯᱚᱨ ᱨᱮ ᱩᱛᱩ ᱠᱟᱜ ᱠᱚᱣᱟᱭ ᱵᱤᱴᱤ ᱟᱭᱳ᱾ ᱮᱜᱳ, ᱮᱜᱳ, ᱞᱚᱜᱚᱱᱮᱢ ᱦᱤᱡᱩᱜ ᱠᱟᱱᱟ ᱥᱮ ᱤᱧ ᱮᱠᱞᱟ ᱜᱮ ᱱᱚᱰᱮᱢ ᱛᱤᱸᱜᱩ ᱦᱚᱪᱚ ᱠᱟᱹᱧᱟ? ᱛᱤᱨᱮᱢ ᱛᱮᱞᱟ ᱫᱚᱢ ᱮᱢᱟ ᱥᱚᱸᱰᱮ ᱛᱮᱞᱟ ᱫᱚ? ᱪᱟᱞᱟᱜ ᱠᱟᱹᱱᱟᱹᱧ ᱦᱟᱯᱮ, ᱢᱟᱱᱮ ᱚᱱᱮ ᱤᱪᱟᱹᱜᱟᱜ ᱱᱤᱥᱩᱣᱟᱹ ᱵᱟᱝᱟ? ᱦᱮᱸ᱾ ᱚᱱᱟ ᱤᱪᱟᱹᱜᱟᱜ ᱱᱤᱥᱩᱣᱟᱹ ᱱᱚᱜᱼᱚ ᱱᱚᱣᱟ ᱰᱟᱴᱟ ᱨᱮ ᱱᱚᱜᱼᱚ ᱱᱚᱰᱮ ᱵᱚᱞᱚ ᱟᱹᱫᱤᱧᱟ, ᱵᱩᱡᱷᱟᱹᱣ? ᱚᱱᱟᱜᱤᱧ ᱦᱚᱴᱚᱨ ᱩᱰᱩᱠ ᱧᱚᱜᱮᱜᱼᱟ᱾ ᱚᱱᱟ ᱩᱰᱩᱠ ᱩᱰᱩᱠ ᱛᱮᱜᱤᱧ ᱦᱤᱡᱩᱜ ᱠᱟᱱᱟ, ᱠᱷᱟᱹᱞᱤᱢ ᱞᱚᱜᱚᱱ ᱪᱟᱵᱟᱭᱮᱱᱟ᱾ ᱟᱫᱚᱢ ᱛᱤᱸᱜᱩ ᱦᱚᱪᱚ ᱠᱟᱹᱫᱤᱧᱟ ᱢᱟᱲᱟᱝ ᱨᱮ᱾ ᱢᱟ, ᱢᱟ, ᱮᱛᱚᱦᱚᱵ ᱴᱷᱤᱠ ᱜᱮᱭᱟ, ᱢᱟ, ᱦᱮᱸ᱾ ᱮᱛᱚᱦᱚᱵ ᱤᱧ, ᱦᱮᱸ? ᱦᱮᱸ, ᱢᱟ᱾ ᱟᱪᱪᱷᱟ, ᱴᱷᱤᱠ ᱜᱮᱭᱟ᱾ ᱞᱚᱥᱚ ᱴᱩᱰᱩ, ᱱᱚᱰᱮ ᱦᱟᱸᱜ ᱠᱤᱱ ᱞᱟᱹᱭ ᱥᱚᱫᱚᱨ ᱠᱮᱜᱼᱟ, "ᱵᱮᱥ ᱫᱟᱫᱟ, ᱟᱞᱮ ᱟᱹᱛᱩ ᱡᱟᱛᱨᱟ ᱦᱤᱡᱩᱜ ᱵᱤᱱ 8/2 ᱦᱤᱞᱳᱜ, 8 ᱛᱟᱹᱨᱤᱠᱷ ᱦᱤᱞᱳᱜ ᱟᱠᱚ ᱟᱹᱛᱩ ᱡᱟᱛᱨᱟ᱾" ᱟᱫᱚ ᱞᱚᱥᱚ ᱴᱩᱰᱩ ᱜᱚᱢᱠᱮ, ᱟᱫᱚ ᱟᱯᱮ ᱟᱹᱛᱩ ᱫᱚ ᱦᱟᱸᱜ ᱚᱠᱟᱨᱮ? ᱚᱱᱟ ᱢᱟᱞᱩᱢ ᱵᱟᱲᱟᱭ ᱫᱚᱨᱠᱟᱨ ᱡᱮ, ᱦᱳᱭ, ᱦᱳᱭ᱾ 8 ᱛᱟᱹᱨᱤᱠᱷ ᱚᱠᱟᱨᱮ ᱡᱟᱛᱨᱟ ᱦᱩᱭᱩᱜ ᱠᱟᱱᱟ ᱟᱨ ᱪᱮᱫ ᱡᱟᱛᱨᱟ ᱦᱩᱭᱩᱜ ᱠᱟᱱᱟ, ᱚᱱᱟ ᱠᱚᱢᱮᱱᱴ ᱠᱟᱛᱮ ᱵᱤᱱ ᱞᱟᱹᱭ ᱞᱮᱠᱷᱟᱱ ᱫᱚ ᱜᱟᱱ ᱠᱚᱜᱼᱟ᱾ ᱜᱟᱱ ᱠᱚᱜᱼᱟ᱾ ᱪᱮᱫ ᱡᱟᱛᱨᱟ ᱦᱩᱭᱩᱜ ᱠᱟᱱᱟ, ᱚᱠᱟᱨᱮ ᱦᱩᱭᱩᱜ ᱠᱟᱱᱟ᱾ ᱟᱪᱪᱷᱟ, ᱨᱟᱹᱭᱢᱳᱦᱚᱱ ᱵᱨᱳ ᱚᱯᱷᱤᱥᱤᱭᱟᱞ, ᱟᱹᱰᱤ ᱱᱟᱯᱟᱭ ᱥᱚᱸᱰᱮ ᱛᱮᱞᱟ, ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱞᱚᱵᱷᱞᱤ ᱫᱤᱱᱚ ᱪᱩᱨ ᱯᱷᱚᱥᱤᱞ, ᱱᱚᱰᱮ ᱚᱞ ᱟᱠᱟᱱᱟ, ᱵᱮᱥ ᱫᱟᱫᱟ ᱥᱚᱸᱰᱮ ᱛᱮᱞᱟ ᱨᱩᱣᱟᱹᱲ ᱠᱷᱟᱹᱛᱤᱨ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱹᱞᱤᱧ ᱦᱮᱢᱵᱨᱚᱢ ᱠᱮᱡᱤᱯᱤ, ᱟᱹᱰᱤ ᱱᱟᱯᱟᱭ ᱜᱮ ᱫᱟᱫᱟ, ᱟᱹᱰᱤ ᱱᱟᱯᱟᱭ ᱜᱮ᱾ ᱟᱪᱪᱷᱟ, ᱨᱟᱡᱮᱥ ᱠᱩᱢᱟᱨ ᱢᱟᱱᱰᱤ, ᱱᱟᱭᱤᱥ ᱥᱚᱸᱰᱮ ᱛᱮᱞᱟ ᱵᱮᱥ ᱫᱟᱫᱟ ᱟᱨ ᱦᱤᱞᱤ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ ᱫᱟᱫᱟ᱾ ᱢᱟᱱᱮ ᱯᱟᱹᱨᱥᱤ ᱯᱚᱦᱟ ᱤᱭᱩᱴᱩᱵᱽ ᱪᱮᱱᱮᱞ, ᱵᱟᱦᱟᱫᱩᱨ ᱫᱟᱫᱟ, ᱤᱴᱟᱹᱦᱟᱹᱨ ᱛᱟᱢᱥᱟ ᱪᱟᱵᱟᱭᱮᱱᱟ ᱥᱮ? ᱡᱚᱦᱟᱨ ᱜᱮ ᱫᱟᱫᱟ ᱟᱨ ᱦᱤᱞᱤ᱾ ᱪᱟᱵᱟᱭᱮᱱᱟ, ᱪᱟᱵᱟᱭᱮᱱᱟ, ᱪᱟᱵᱟᱭᱮᱱᱟ᱾ 25 ᱛᱟᱹᱨᱤᱠᱷ ᱪᱟᱵᱟᱭᱮᱱᱟ, ᱡᱟᱱᱩᱣᱟᱨᱤ 25 ᱨᱮ᱾ ᱦᱳᱭ᱾ ᱛᱮᱦᱮᱧ ᱢᱟ ᱱᱚᱜᱼᱚᱭ ᱦᱟᱸᱜ ᱦᱩᱭᱮᱱ ᱜᱮᱭᱟ, 4 ᱛᱟᱹᱨᱤᱠᱷ ᱦᱩᱭᱮᱱ ᱜᱮᱭᱟ, ᱯᱷᱮᱵᱽᱨᱩᱣᱟᱨᱤ 4᱾ ᱟᱪᱪᱷᱟ, ᱟᱹᱰᱤ ᱟᱹᱰᱤ ᱥᱟᱨᱦᱟᱣ, ᱟᱹᱰᱤ ᱨᱟᱹᱥᱠᱟᱹ ᱨᱮᱱᱟᱜ ᱠᱟᱛᱷᱟ ᱵᱤᱱ ᱞᱟᱹᱭ ᱥᱚᱫᱚᱨ ᱠᱮᱜᱼᱟ᱾ ᱛᱟᱯᱚᱨᱮ ᱦᱟᱸᱜ ᱱᱚᱰᱮ ᱥᱚᱨᱳᱡᱤᱱᱤ ᱥᱚᱨᱮᱱ, ᱵᱮᱥ ᱫᱟᱫᱟ ᱟᱨ ᱦᱤᱞᱤ ᱥᱟᱹᱜᱩᱱ ᱡᱚᱦᱟᱨ᱾ ᱵᱤᱴᱤ ᱫᱚ ᱚᱠᱟ ᱨᱮᱵᱤᱱ ᱵᱟᱹᱜᱤᱭᱟᱫᱮᱭᱟ ᱱᱚᱣᱟ ᱨᱮᱭᱟᱲ ᱨᱟᱵᱟᱝ ᱨᱮ? ᱦᱟᱱᱟ ᱫᱷᱟᱣᱟᱜ ᱠᱟᱛᱷᱟ ᱠᱤᱱ ᱞᱟᱹᱭ ᱥᱚᱫᱚᱨ᱾ ᱟᱫᱚ ᱩᱱᱠᱤᱱ ᱫᱚ ᱡᱟᱹᱯᱤᱫ ᱞᱮᱜᱼᱟ, ᱵᱤᱴᱤ ᱫᱚ ᱦᱟᱸᱜ ᱡᱟᱹᱯᱤᱫ ᱞᱮᱜᱼᱟ, ᱱᱤᱭᱟᱹ ᱫᱷᱟᱣ ᱦᱚᱸᱭ ᱡᱟᱹᱯᱤᱫ ᱠᱟᱜᱼᱟ᱾ ᱫᱩᱠ ᱨᱮᱱᱟᱜ ᱠᱟᱛᱷᱟ, ᱢᱟᱱᱮ ᱛᱤᱱᱨᱮ ᱡᱟᱹᱯᱤᱫᱮᱜᱼᱟᱭ, ᱛᱤᱱᱨᱮ ᱫᱟᱬᱟᱱᱮ ᱥᱮᱱᱚᱜ ᱠᱟᱱᱟᱭ, ᱢᱟᱱᱮ ᱱᱚᱝᱠᱟᱱ ᱴᱟᱭᱤᱢ ᱨᱮ ᱵᱟᱭ ᱛᱟᱦᱮᱱ ᱠᱟᱱᱟ᱾ ᱫᱩᱞᱟᱹ ᱥᱚᱨᱮᱱ, ᱟᱹᱰᱤ ᱱᱟᱯᱟᱭ ᱦᱤᱞᱤ ᱧᱮᱞᱚᱜ ᱠᱟᱱᱟᱭ, ᱡᱚᱦᱟᱨ ᱜᱮ᱾ ᱟᱹᱰᱤ ᱟᱹᱰᱤ ᱥᱟᱨᱦᱟᱣ᱾ ᱡᱚᱦᱟᱨ ᱜᱮ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱪᱪᱷᱟ, ᱯᱷᱩᱞᱮᱥᱣᱚᱨᱤ ᱦᱮᱢᱵᱨᱚᱢ, ᱫᱩᱞᱟᱹᱲ ᱪᱤᱠᱷᱱᱟᱹ ᱠᱤᱱ ᱮᱢ ᱠᱟᱜᱼᱟ, ᱞᱚᱵᱽ ᱪᱤᱠᱷᱱᱟᱹ᱾ ᱟᱹᱰᱤ ᱱᱟᱯᱟᱭ᱾ MS boys, Assam ᱥᱮᱫ ᱯᱟᱞᱮ ᱠᱷᱚᱱ ᱠᱤᱱ ᱞᱟᱹᱭᱮᱜᱼᱟ ᱱᱩᱠᱤᱱ ᱫᱚ, MS boys ᱯᱩᱨᱟᱹᱧ ᱩᱭᱦᱟᱹᱨ ᱠᱟᱜᱼᱟ, ᱱᱩᱠᱤᱱ ᱫᱚ ᱟᱥᱟᱢ ᱫᱤᱥᱚᱢ ᱠᱷᱚᱱ ᱠᱤᱱ ᱞᱟᱹᱭᱮᱜᱼᱟ᱾ ᱟᱹᱰᱤ ᱱᱟᱯᱟᱭ ᱥᱚᱸᱰᱮ ᱛᱮᱞᱟ ᱦᱩᱭ ᱟᱠᱟᱱᱟ ᱫᱟᱫᱟ ᱟᱨ ᱦᱤᱞᱤ ᱟᱨ ᱵᱤᱴᱤ ᱵᱟᱝᱛᱮ ᱟᱹᱰᱤ ᱱᱤᱥᱩᱱ ᱫᱷᱟᱨᱟ ᱜᱮ ᱵᱩᱡᱷᱟᱹᱜ ᱠᱟᱱᱟ᱾ ᱱᱮᱠᱥᱴ ᱥᱚᱸᱰᱮ ᱛᱮᱞᱟ ᱨᱮ ᱵᱤᱴᱤ ᱟᱹᱜᱩᱭ ᱵᱤᱱ ᱯᱷᱨᱚᱢ ᱟᱥᱟᱢ᱾ ᱪᱮᱫ ᱞᱤᱧ ᱞᱟᱹᱭᱮᱜᱼᱟ, ᱟᱥᱟᱢ ᱠᱷᱚᱱ ᱠᱤᱱ ᱞᱟᱹᱭ ᱥᱚᱫᱚᱨᱮᱜᱼᱟ᱾ ᱟᱪᱪᱷᱟ, ᱴᱷᱤᱠ ᱜᱮᱭᱟ᱾ ᱟᱫᱚ ᱦᱟᱱᱟ ᱫᱷᱟᱣ ᱵᱤᱱ ᱞᱟᱹᱭ ᱞᱮᱜᱼᱟ, ᱱᱮᱠᱥᱴ ᱥᱚᱸᱰᱮ ᱨᱮ ᱟᱹᱜᱩ ᱵᱟᱠᱷᱨᱟ ᱞᱤᱧ ᱪᱮᱥᱴᱟ ᱞᱮᱜᱼᱟ, ᱢᱮᱱᱠᱷᱟᱱ ᱵᱤᱴᱤ ᱴᱷᱤᱠ, ᱢᱟᱱᱮ, ᱡᱟᱹᱯᱤᱫ ᱠᱮᱜᱼᱟᱭ᱾ ᱢᱟᱱᱮ ᱱᱤᱛ ᱰᱤᱥᱴᱟᱵ ᱩᱱᱤ ᱵᱟᱭ ᱜᱟᱱᱚᱜ ᱠᱟᱱᱟ᱾ ᱩᱱᱤ ᱡᱟᱹᱯᱤᱫ ᱢᱤᱫ ᱫᱷᱟᱣ ᱮᱵᱷᱮᱱ ᱮᱱ ᱯᱚᱨᱮ ᱩᱱᱤᱭᱟᱜ ᱠᱷᱮᱞ ᱵᱷᱮᱜᱟᱨ ᱜᱮᱭᱟ, ᱩᱱᱤᱭᱟᱜ ᱵᱷᱮᱞᱠᱤ ᱫᱮᱠᱷᱟᱜᱼᱟ᱾ ᱟᱪᱪᱷᱟ, ᱤᱭᱩᱡᱚᱨ ᱱᱚᱰᱮ, ᱡᱚᱦᱟᱨ ᱜᱮ ᱵᱟᱦᱟᱫᱩᱨ ᱫᱟᱫᱟ ᱟᱨ ᱨᱟᱱᱚ ᱦᱤᱞᱤ, ᱟᱹᱞᱤᱧᱟᱜ ᱥᱭᱟᱢᱞᱟᱞ ᱦᱟᱸᱥᱫᱟ, ᱜᱳᱣᱨᱤᱜᱚᱸᱡᱽ 5, ᱡᱟᱯᱟᱜ ᱱᱮᱯᱟᱞ ᱠᱷᱚᱱ ᱠᱤᱱ ᱞᱟᱹᱭᱮᱜᱼᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ, ᱡᱟᱭᱦᱳᱠ, ᱱᱮᱯᱟᱞ ᱥᱮᱱ ᱠᱷᱚᱱ ᱵᱤᱱ ᱞᱟᱹᱭ ᱠᱮᱜᱼᱟ᱾ ᱱᱚᱰᱮ ᱦᱟᱸᱜ ᱢᱟᱱᱚᱥᱨᱟᱢ ᱢᱟᱨᱰᱤ, ᱫᱟᱫᱟ ᱟᱨ ᱦᱤᱞᱤ ᱟᱹᱰᱤ ᱱᱟᱯᱟᱭ ᱜᱮ ᱧᱮᱞᱚᱜ ᱠᱟᱱᱛᱮ ᱟᱨ ᱵᱤᱴᱤ ᱫᱚ ᱵᱟᱭ ᱧᱮᱞᱚᱜ ᱠᱟᱱᱛᱮ ᱟᱹᱰᱤ ᱠᱷᱟᱨᱟᱯ ᱞᱤᱧ ᱵᱩᱡᱷᱟᱹᱣ ᱠᱮᱜᱼᱟ᱾ ᱢᱟ ᱮᱱᱠᱷᱟᱱ ᱡᱚᱦᱟᱨ ᱜᱮ, ᱴᱷᱤᱠ ᱜᱮᱭᱟ, ᱴᱷᱤᱠ ᱜᱮᱭᱟ, ᱫᱩᱥᱨᱟᱹ ᱛᱮ ᱵᱮᱵᱚᱥᱛᱷᱟ ᱦᱩᱭᱩᱜᱼᱟ ᱵᱤᱴᱤ ᱟᱹᱜᱩ ᱵᱟᱠᱷᱨᱟ᱾ ᱴᱷᱤᱠ ᱜᱮᱭᱟ᱾ ᱡᱳᱨ ᱯᱮ ᱩᱭᱦᱟᱹᱨᱮ ᱠᱟᱱᱟ᱾ ᱢᱟᱱᱮ ᱛᱮᱦᱮᱧ ᱠᱟᱛᱷᱟᱴᱟ ᱦᱩᱭᱱᱟ, ᱪᱟᱞᱟᱣᱮᱱᱟᱞᱤᱧ ᱦᱟᱹᱠᱩ ᱥᱟᱵ, ᱟᱨᱦᱚᱸ ᱞᱤᱧ ᱨᱩᱣᱟᱹᱲ ᱮᱱᱟ, ᱩᱱᱠᱩ ᱪᱚᱸᱫᱟ ᱵᱟᱥᱟᱝ ᱠᱟᱛᱮ ᱡᱚᱢ ᱵᱟᱲᱟ ᱛᱮ ᱜᱤᱛᱤᱡ, ᱵᱤᱴᱤ ᱫᱚᱭ ᱡᱚᱢ ᱠᱮᱫ ᱠᱚᱛᱮ ᱦᱟᱹᱠᱩ ᱠᱚ, ᱟᱫᱚᱭ ᱜᱤᱛᱤᱡ ᱮᱱᱟᱭ, ᱡᱟᱹᱯᱤᱫ ᱡᱚᱝᱟᱜ ᱟᱭ᱾ ᱩᱱᱤ ᱢᱟᱱᱮ ᱴᱷᱤᱠ ᱥᱚᱸᱰᱮ ᱛᱮᱞᱟ ᱯᱟᱲᱦᱟᱣ ᱵᱤᱫᱟᱹᱞ ᱛᱮᱫᱚ ᱩᱱᱤ ᱫᱚ ᱨᱮᱥᱴ ᱮ ᱦᱟᱛᱟᱣ ᱠᱟᱜᱼᱟ᱾ ᱰᱤᱡᱮ ᱚᱵᱷᱤᱥᱮᱠ, ᱫᱟᱫᱟ ᱟᱹᱵᱤᱱᱟᱜ ᱠᱚᱢᱮᱰᱤ ᱢᱤᱭᱩᱡᱤᱠ ᱮᱢᱚᱜ ᱵᱤᱱ ᱥᱮ ᱫᱟᱫᱟ, ᱯᱞᱤᱡ᱾ ᱟᱹᱰᱤ ᱟᱹᱰᱤ ᱥᱟᱨᱦᱟᱣ, ᱟᱹᱰᱤ ᱵᱮᱥ ᱠᱟᱛᱷᱟ ᱵᱤᱱ ᱞᱟᱹᱭ ᱠᱮᱫᱟ᱾ ᱠᱚᱢᱮᱰᱤ ᱢᱤᱭᱩᱡᱤᱠ ᱫᱚ ᱟᱹᱞᱤᱧ ᱢᱟᱞᱤᱧ ᱛᱮᱭᱟᱨ ᱞᱮᱜᱼᱟ, ᱵᱩᱡᱷᱟᱹᱣ ᱥᱮ, ᱟᱫᱚ ᱛᱮᱭᱟᱨ ᱢᱤᱭᱩᱡᱤᱠ ᱠᱟᱱᱟ, ᱟᱨ ᱵᱟᱫ ᱵᱟᱹᱠᱤ ᱫᱚ ᱰᱟᱣᱩᱱᱞᱳᱰᱟᱜ ᱚᱱᱟ ᱠᱤᱪᱷᱩ ᱠᱤᱪᱷᱩ ᱜᱟᱱ ᱫᱚ, ᱚᱱᱟ ᱠᱚ ᱰᱟᱣᱩᱱᱞᱳᱰᱟᱜ ᱫᱚᱵᱤᱱ ᱧᱟᱢ ᱜᱮᱭᱟ, ᱟᱹᱵᱤᱱ ᱦᱚᱸ ᱡᱩᱫᱤ ᱱᱮᱴ ᱠᱷᱚᱡ ᱵᱤᱱ ᱰᱟᱣᱩᱱᱞᱳᱰᱟ, ᱚᱱᱟ ᱠᱚᱫᱚ ᱵᱟᱭ ᱠᱚᱯᱤᱨᱟᱭᱤᱴᱚᱜᱼᱟ᱾ ᱠᱟᱹᱴᱤᱡ ᱠᱟᱹᱴᱤᱡᱟᱜ ᱚᱠᱟ ᱡᱮ ᱢᱤᱢᱤᱫ ᱥᱮᱠᱮᱱᱰᱟᱜ ᱚᱱᱟ ᱴᱟᱭ ᱴᱩᱭ ᱠᱚ ᱥᱟᱰᱮ ᱫᱚ, ᱚᱱᱟ ᱠᱚᱫᱚ ᱰᱟᱣᱩᱱᱞᱳᱰᱟᱜ ᱜᱮ, ᱚᱱᱟ ᱫᱚ ᱵᱮᱱᱟᱣᱟᱜ ᱫᱚ ᱵᱟᱝ᱾ ᱟᱨ ᱚᱱᱟ ᱞᱚᱝ ᱢᱤᱭᱩᱡᱤᱠ ᱚᱠᱟ ᱠᱚᱞᱤᱧ ᱞᱟᱴᱷᱟ ᱵᱟᱲᱟᱭᱟ, ᱚᱱᱟ ᱠᱚᱫᱚ ᱵᱮᱱᱟᱣᱟᱜ ᱠᱟᱱᱟ᱾ ᱟᱪᱪᱷᱟ, ᱵᱤᱡᱚᱭ ᱢᱩᱨᱢᱩ, ᱫᱟᱭᱟ ᱠᱟᱛᱮ ᱟᱹᱞᱤᱧ ᱦᱚᱸ ᱟᱹᱵᱤᱱᱟᱜ ᱥᱚᱨᱴ ᱠᱚᱢᱮᱰᱤ ᱯᱷᱤᱞᱢ ᱨᱮ ᱢᱮᱥᱟ ᱠᱟᱹᱞᱤᱧ ᱢᱮ᱾ ᱟᱪᱪᱷᱟ, ᱟᱹᱰᱤ ᱟᱹᱰᱤ ᱥᱟᱨᱦᱟᱣ, ᱟᱹᱰᱤ ᱵᱮᱥ ᱠᱟᱛᱷᱟ ᱵᱤᱱ ᱞᱟᱹᱭ ᱦᱚᱪᱚ᱾ ᱢᱮᱱᱠᱷᱟᱱ ᱟᱹᱵᱤᱱᱟᱜ ᱱᱚᱰᱮ ᱥᱮᱴᱮᱨᱚᱜ ᱫᱚᱨᱠᱟᱨ, ᱧᱮᱯᱮᱞᱚᱜ ᱫᱚᱨᱠᱟᱨ, ᱨᱚᱯᱚᱲ ᱢᱟᱲᱟᱝ ᱢᱮᱱᱟᱜ ᱠᱟᱜᱼᱟ, ᱤᱱᱟᱹ ᱛᱟᱭᱚᱢ ᱵᱚᱱ ᱠᱚᱨᱟᱣᱟ᱾ ᱟᱫᱚ ᱚᱠᱟᱨᱮᱱ ᱠᱟᱱᱟ ᱵᱤᱱ, ᱚᱠᱟ ᱢᱟᱱᱮ ᱴᱷᱤᱠᱟᱹᱱ ᱦᱚᱸ ᱵᱟᱹᱞᱤᱧ ᱵᱟᱲᱟᱭ ᱠᱟᱜᱼᱟ᱾ ᱴᱷᱤᱠᱟᱹᱱᱟᱹ ᱠᱚ ᱵᱟᱲᱟᱭ ᱞᱮᱠᱷᱟᱱ ᱫᱚ ᱢᱟᱲᱟᱝ ᱥᱮᱫ ᱵᱚᱱ ᱞᱟᱦᱟᱜᱼᱟ᱾ ᱛᱩᱞᱟᱹ ᱥᱚᱨᱮᱱ, ᱵᱮᱥ ᱫᱟᱫᱟ, ᱢᱟᱞᱚ ᱦᱟᱸᱥᱫᱟ ᱫᱚ ᱢᱩᱱᱩ ᱦᱟᱸᱥᱫᱟ ᱫᱟᱫᱟ ᱤᱡ ᱵᱟᱹᱦᱩ ᱠᱟᱱᱟᱭ ᱥᱮ? ᱟᱨ ᱢᱟᱞᱚ ᱫᱚ ᱠᱞᱤᱭᱟᱨ ᱥᱟᱱᱛᱟᱲ ᱨᱚᱲ ᱵᱟᱭ ᱜᱟᱱᱮᱫ ᱫᱚ᱾ ᱠᱟᱛᱷᱟ ᱪᱮᱫ ᱵᱷᱩᱞ ᱟᱠᱟᱫ ᱠᱷᱟᱱ ᱫᱚ ᱤᱠᱟᱹ ᱠᱟᱹᱞᱤᱧ ᱵᱤᱱ᱾ ᱵᱟᱝᱟ, ᱤᱠᱟᱹ ᱠᱟᱛᱷᱟ ᱫᱚ ᱵᱟᱝᱟ᱾ ᱦᱳᱭ, ᱟᱹᱠᱤᱱ ᱨᱮᱱ ᱮᱨᱟ ᱜᱮ, ᱢᱩᱱᱩ ᱦᱟᱸᱥᱫᱟ ᱮᱨᱟ ᱜᱮ ᱢᱟᱞᱚ ᱦᱟᱸᱥᱫᱟ ᱫᱚ᱾ ᱟᱫᱚ ᱱᱚᱜᱼᱚᱭ ᱦᱟᱸᱜ ᱛᱮᱦᱮᱧ ᱦᱚᱸ ᱥᱚᱱᱰᱮ ᱨᱮ ᱟᱹᱠᱤᱱ ᱞᱟᱭᱤᱵᱷ ᱠᱤᱱ ᱦᱮᱡ ᱞᱮᱱᱟ᱾ ᱟᱫᱚ ᱦᱟᱸᱜ ᱩᱱᱟᱹᱜ ᱠᱟᱛᱷᱟ ᱠᱤᱱ ᱞᱟᱹᱭ ᱥᱚᱫᱚᱨ ᱠᱟᱜᱼᱟ ᱥᱮ ᱵᱟᱝᱟ ᱵᱟᱹᱞᱤᱧ ᱵᱟᱲᱟᱭᱟ᱾ ᱞᱟᱹᱭ ᱵᱟᱲᱟ ᱠᱟᱜ ᱜᱮᱭᱟ ᱠᱤᱱ ᱚᱠᱟ ᱠᱚᱨᱮ ᱛᱟᱨ, ᱟᱹᱠᱤᱱᱤᱡ ᱮᱨᱟ ᱜᱮ᱾ ᱟᱨ ᱠᱞᱤᱭᱟᱨ ᱥᱟᱱᱛᱟᱲ ᱨᱚᱲ ᱵᱟᱝ ᱵᱟᱲᱟᱭ ᱠᱟᱛᱷᱟ ᱫᱚ ᱦᱩᱭᱩᱜ ᱠᱟᱱᱟ, ᱩᱱᱠᱤᱱ ᱫᱚ ᱫᱤᱞᱞᱤ ᱥᱮᱫ ᱨᱮ ᱟᱠᱚᱨᱮᱱ ᱯᱷᱮᱢᱤᱞᱤ ᱫᱚᱠᱚ ᱛᱟᱦᱮᱱᱟ᱾ ᱫᱤᱞᱞᱤ ᱥᱮᱫ ᱨᱮᱠᱚ ᱛᱟᱦᱮᱱ ᱠᱷᱟᱱ, ᱟᱫᱚ ᱚᱱᱛᱮ ᱨᱮᱜᱮ ᱟᱹᱰᱤ ᱫᱤᱱ ᱠᱚ ᱛᱟᱦᱮᱱ ᱠᱷᱟᱱ ᱫᱚ ᱥᱟᱱᱛᱟᱲ ᱨᱚᱲ ᱫᱚ ᱠᱟᱹᱴᱤᱡ ᱟᱫᱚ ᱩᱱᱟᱹᱜ ᱥᱯᱚᱥᱴᱚ ᱫᱚ ᱵᱟᱝ ᱞᱟᱜᱟᱜᱼᱟ᱾ ᱟᱵᱚ ᱡᱟᱦᱟᱸᱭ ᱠᱚ ᱟᱹᱛᱩ ᱫᱤᱥᱚᱢ ᱨᱮ ᱠᱚᱱᱴᱤᱱᱤᱭᱩ ᱢᱮᱱᱟᱜ ᱵᱚᱱᱟ, ᱟᱵᱚᱣᱟᱜ ᱨᱚᱲ ᱫᱚ ᱴᱷᱤᱠ ᱜᱮᱭᱟ᱾ ᱡᱟᱦᱟᱸᱭ ᱠᱚ ᱵᱟᱡᱟᱨ ᱥᱮᱫ ᱠᱚ ᱪᱟᱞᱟᱣᱮᱱᱟ, ᱩᱱᱠᱩᱣᱟᱜ ᱨᱚᱲ ᱫᱚ ᱠᱟᱹᱴᱤᱡ ᱜᱟᱲᱢᱟᱫ ᱧᱚᱜᱚᱜᱼᱟ᱾ ᱚᱱᱟ ᱠᱷᱟᱹᱛᱤᱨ ᱩᱱᱠᱤᱱ ᱫᱚ ᱚᱱᱛᱮ ᱨᱮᱠᱤᱱ ᱛᱟᱦᱮᱸ ᱠᱟᱱᱟ ᱟᱹᱰᱤ ᱥᱮᱨᱢᱟ᱾ ᱱᱚᱜᱼᱚᱭ ᱦᱟᱸᱜ ᱢᱩᱱᱩ ᱦᱟᱸᱥᱫᱟ ᱛᱤᱠᱤᱱ ᱥᱟᱞᱟᱜ ᱥᱚᱝᱥᱟᱨ ᱛᱟᱭᱚᱢ ᱦᱟᱸᱜ ᱟᱹᱛᱩ ᱫᱤᱥᱚᱢ ᱨᱮ ᱢᱮᱱᱟᱜ ᱠᱤᱱᱟ᱾ ᱱᱤᱛᱚᱜ ᱦᱟᱸᱜ ᱨᱚᱲ ᱠᱚ ᱠᱤᱪᱷᱩ ᱜᱟᱱ ᱠᱤᱱ ᱜᱟᱱ ᱤᱫᱤᱭᱮᱫᱼᱟ, ᱢᱟᱲᱟᱝ ᱥᱮᱫ ᱠᱤᱱ ᱜᱟᱱ ᱤᱫᱤᱭᱟ ᱢᱮᱱᱛᱮ ᱟᱥᱟ ᱢᱮᱱᱟᱜᱼᱟ᱾ ᱟᱪᱪᱷᱟ, ᱥᱚᱨᱮᱱ ᱪᱤᱠᱟᱹᱨᱤᱭᱟᱹ, ᱥᱟᱹᱜᱩᱱ ᱧᱤᱫᱟᱹ ᱵᱮᱥ ᱛᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱪᱪᱷᱟ, ᱵᱟᱦᱟᱫᱩᱨ ᱫᱟᱫᱟ, ᱱᱚᱰᱮ ᱦᱟᱸᱜ ᱡᱚᱜᱚᱛ ᱵᱚᱱᱫᱷᱩ ᱥᱚᱨᱮᱱ ᱚᱯᱷᱤᱥᱤᱭᱟᱞ ᱠᱤᱱ ᱞᱟᱹᱭ ᱥᱚᱫᱚᱨ ᱠᱮᱫᱟ, ᱵᱟᱦᱟᱫᱩᱨ ᱫᱟᱫᱟ, ᱰᱟᱺᱜᱩᱣᱟᱹ ᱨᱮᱫᱚ ᱢᱟᱥᱮ ᱥᱚᱸᱰᱚ ᱞᱮᱠᱟ ᱵᱩᱡᱷᱟᱹᱜᱼᱟ, ᱵᱟᱯᱞᱟ ᱠᱟᱛᱮ ᱢᱟᱥᱮ ᱚᱸᱰᱚ ᱢᱚᱸᱰᱚ᱾ ᱦᱳᱭ, ᱚᱸᱰᱚ ᱢᱚᱸᱰᱚ, ᱟᱨ ᱱᱚᱣᱟ ᱧᱩᱛᱩᱢ ᱛᱮ ᱠᱚᱢᱮᱰᱤ ᱵᱮᱱᱟᱣ ᱵᱮᱱ᱾ ᱟᱪᱪᱷᱟ, ᱰᱟᱺᱜᱩᱣᱟᱹ ᱨᱮᱫᱚ ᱥᱚᱸᱰᱚ ᱞᱮᱠᱟ, ᱵᱟᱯᱞᱟ ᱠᱟᱛᱮ ᱫᱚ ᱚᱸᱰᱚ ᱢᱚᱸᱰᱚ᱾ ᱟᱹᱰᱤ ᱱᱟᱯᱟᱭ ᱠᱟᱛᱷᱟ ᱵᱤᱱ ᱞᱟᱹᱭ ᱥᱚᱫᱚᱨ ᱠᱮᱜᱼᱟ᱾ ᱦᱳᱭ, ᱰᱟᱺᱜᱩᱣᱟᱹ ᱨᱮᱫᱚ ᱚᱱᱠᱟ ᱜᱮ ᱵᱩᱡᱷᱟᱹᱜᱼᱟ, ᱥᱚᱸᱰᱚ ᱞᱮᱠᱟ ᱜᱚᱴᱟ ᱜᱮᱢ ᱥᱮᱱᱚᱜᱼᱟᱢ, ᱥᱟᱫᱚᱢ ᱞᱮᱠᱟᱢ ᱠᱟᱢᱥᱟᱣ ᱵᱟᱲᱟᱜᱼᱟᱢ, ᱥᱮ ᱵᱟᱝᱟ? ᱵᱟᱯᱞᱟ ᱠᱟᱛᱮ ᱫᱚ ᱥᱚᱝᱥᱟᱨ ᱢᱮᱱᱟᱜᱼᱟ, ᱜᱤᱫᱟᱹᱨ ᱯᱤᱫᱟᱹᱨ ᱢᱮᱱᱟᱜ ᱠᱚᱣᱟ, ᱟᱨ ᱵᱟᱝ ᱚᱲᱟᱜ ᱚᱲᱟᱜ ᱠᱟᱛᱷᱟ ᱠᱚ ᱵᱩᱡᱷᱟᱹᱣ ᱦᱩᱭᱩᱜᱼᱟ᱾ ᱡᱟᱦᱟᱸ ᱥᱮᱫ ᱪᱟᱞᱟᱣ ᱠᱟᱛᱮ ᱵᱟᱹᱵᱤᱱ ᱵᱟᱥᱟ ᱫᱟᱲᱮᱭᱟᱜᱼᱟ, ᱱᱚᱛᱮ ᱨᱮ ᱱᱩᱠᱩ ᱮᱠᱞᱟ ᱠᱚ ᱛᱟᱦᱮᱱᱟ, ᱵᱟᱠᱷᱟᱡ ᱟᱨ ᱱᱩᱠᱩ ᱠᱚ ᱡᱚᱢ ᱠᱟᱜᱼᱟ ᱥᱮ ᱵᱟᱝ, ᱚᱱᱟ ᱠᱚᱦᱚᱸ ᱵᱩᱡᱷᱟᱹᱣ ᱦᱩᱭᱩᱜᱼᱟ᱾ ᱡᱟᱦᱟᱸ ᱥᱮᱫ ᱵᱤᱱ ᱪᱟᱞᱟᱜᱼᱟ, ᱩᱛᱩ, ᱡᱟᱦᱟᱱᱟᱜ ᱠᱚᱜᱮ, ᱩᱛᱩ ᱵᱩᱞᱩᱝ ᱵᱟᱠᱷᱨᱟ ᱡᱟᱦᱟᱱᱟᱜ ᱥᱚᱣᱫᱟ ᱵᱤᱱ ᱟᱹᱜᱩ ᱞᱮᱠᱷᱟᱱ ᱱᱩᱠᱩ ᱠᱚ ᱪᱚᱸᱫᱟᱭᱟ᱾ ᱦᱟᱹᱠᱩ ᱡᱤᱞ ᱟᱹᱵᱤᱱ ᱦᱟᱴ ᱵᱟᱴ ᱠᱟᱛᱮᱫ ᱵᱤᱱ ᱟᱹᱜᱩᱭ ᱠᱷᱟᱱ ᱱᱩᱠᱩ ᱠᱚ ᱡᱚᱢᱟ᱾ ᱚᱱᱟ ᱠᱷᱟᱹᱛᱤᱨ ᱥᱚᱝᱥᱟᱨ ᱞᱟᱭᱤᱯᱷ ᱠᱟᱹᱴᱤᱡ ᱛᱟᱞᱟᱝ ᱵᱷᱮᱜᱟᱨ ᱧᱚᱜᱼᱟ, ᱰᱟᱺᱜᱩᱣᱟᱹ ᱞᱟᱭᱤᱯᱷ ᱠᱟᱹᱴᱤᱡ ᱵᱷᱮᱜᱟᱨ ᱧᱚᱜᱼᱟ᱾ ᱚᱱᱟ ᱠᱷᱟᱹᱛᱤᱨ ᱴᱷᱤᱠ ᱠᱟᱛᱷᱟ ᱵᱤᱱ ᱞᱟᱹᱭ ᱠᱟᱜᱼᱟ, ᱰᱟᱺᱜᱩᱣᱟᱹ ᱨᱮᱫᱚ ᱥᱚᱸᱰᱚ ᱞᱮᱠᱟ, ᱵᱟᱯᱞᱟ ᱠᱟᱛᱮ ᱫᱚ ᱚᱸᱰᱚ ᱞᱮᱠᱟ᱾ ᱵᱟᱝ? ᱴᱷᱤᱠ ᱜᱮᱭᱟ, ᱱᱚᱣᱟ ᱪᱮᱛᱟᱱ ᱛᱮ ᱠᱚᱢᱮᱰᱤ ᱟᱹᱜᱩ ᱵᱟᱠᱷᱨᱟ ᱞᱤᱧ ᱪᱮᱥᱴᱟᱭᱟ᱾ ᱴᱷᱤᱠ ᱜᱮᱭᱟ, ᱛᱚᱵᱮ ᱥᱟᱱᱟᱢ ᱠᱚ, ᱟᱨ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱡᱟᱦᱟᱸ ᱛᱤᱱᱟᱹᱜ ᱦᱟᱸᱜ ᱥᱚᱸᱰᱮ ᱛᱮᱞᱟ ᱞᱟᱛᱟᱨ ᱨᱮ ᱦᱟᱸᱜ ᱠᱚᱢᱮᱱᱴ ᱠᱚ ᱥᱮᱴᱮᱨ ᱞᱮᱱᱟ, ᱡᱟᱦᱳ, ᱱᱤᱱᱟᱹᱜ ᱞᱤᱧ ᱯᱟᱲᱦᱟᱣ ᱪᱟᱵᱟ ᱠᱟᱜᱼᱟ᱾ ᱟᱨ ᱱᱤᱛ ᱠᱟᱹᱴᱤᱡ ᱛᱟᱞᱟᱝ ᱞᱟᱭᱤᱴ ᱦᱟᱸᱜ ᱥᱚᱨᱴ ᱤᱫᱤᱜ ᱠᱟᱱᱟ, ᱛᱮᱦᱮᱧᱟᱜ ᱠᱟᱹᱢᱤ ᱠᱚ ᱟᱹᱰᱤ ᱜᱟᱱ ᱜᱮ ᱛᱟᱦᱮᱸ ᱠᱟᱱᱟ᱾ ᱴᱷᱤᱠ ᱜᱮᱭᱟ, ᱟᱨ ᱢᱤᱫ ᱵᱷᱤᱰᱤᱭᱳ ᱨᱮᱵᱚᱱ ᱧᱮᱯᱮᱞᱟ ᱵᱤᱴᱤ ᱥᱟᱞᱟᱜ ᱛᱮ, ᱪᱮᱥᱴᱟᱭᱟᱞᱤᱧ ᱵᱤᱴᱤ ᱟᱹᱜᱩ ᱵᱟᱠᱷᱨᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮᱞᱤᱧ ᱢᱩᱪᱟᱹᱫᱮᱜᱼᱟ᱾ ᱡᱚᱦᱟᱨ ᱜᱮ᱾ ᱡᱚᱦᱟᱨ ᱜᱮ᱾